ᱪᱮᱫ ᱞᱮᱠᱟ ᱵᱩᱡᱷᱟᱹᱜ ᱠᱟᱱᱟ ᱱᱚᱰᱮ ᱦᱮᱡ ᱠᱟᱛᱮ? ᱟᱹᱰᱤ ᱢᱚᱡᱽ᱾ ᱟᱹᱰᱤ ᱢᱚᱡᱽ ᱜᱮ ᱵᱟᱝ? ᱟᱹᱰᱤ ᱢᱚᱡᱽ, ᱦᱮᱸ᱾ ᱟᱵᱚ ᱱᱚᱰᱮ ᱠᱚ ᱵᱮᱱᱟᱣ ᱠᱟᱫᱟ ᱯᱩᱨᱟᱹ᱾ ᱵᱟᱝ ᱥᱟᱵ ᱮᱱᱟ᱾ ᱱᱚᱛᱮ ᱫᱚ ᱢᱚᱨᱯᱟ ᱫᱩᱞᱩᱴᱟᱲ ᱠᱷᱚᱱᱟᱜ ᱱᱚᱣᱟ ᱦᱚᱨ ᱛᱮᱞᱮ ᱦᱮᱡ ᱠᱟᱱᱟ ᱟᱞᱮ ᱫᱚ᱾ ᱟᱨ ᱱᱚᱛᱮ ᱫᱚᱯᱮ ᱪᱟᱞᱟᱣ ᱫᱟᱲᱮᱭᱟᱜᱼᱟ ᱞᱟᱞᱯᱟᱹᱱᱤᱭᱟᱹ᱾ ᱛᱚ ᱟᱞᱮ ᱫᱚ ᱱᱚᱰᱮ ᱞᱩᱜᱩᱵᱩᱨᱩ ᱞᱮ ᱫᱮᱡᱚᱜ ᱞᱟᱹᱜᱤᱫ, ᱱᱚᱛᱮ ᱱᱚᱣᱟ ᱵᱳᱴ᱾ ᱛᱚ ᱱᱚᱝᱠᱟ ᱛᱮᱞᱮ ᱛᱟᱵᱚᱜ ᱞᱟᱹᱜᱤᱫ᱾ ᱫᱮᱞᱟ ᱛᱚᱵᱮ ᱪᱟᱞᱟᱜ᱾ 200 ᱴᱟᱠᱟ ᱞᱟᱜᱟᱣ᱾ ᱡᱚᱦᱟᱨ ᱜᱮ ᱜᱟᱛᱮ ᱠᱚ, ᱱᱟᱣᱟ ᱵᱞᱚᱜ ᱵᱷᱤᱰᱤᱭᱳ ᱨᱮ ᱟᱯᱮ ᱠᱚᱣᱟᱜ ᱥᱟᱹᱜᱩᱱ ᱫᱟᱨᱟᱢ᱾ ᱛᱮᱦᱮᱧ ᱫᱚ ᱟᱞᱮ ᱞᱩᱜᱩᱵᱩᱨᱩ ᱞᱮ ᱫᱮᱡᱚᱜ ᱞᱟᱹᱜᱤᱫ, ᱚᱱᱟᱛᱮ ᱛᱮᱦᱮᱧ ᱱᱚᱣᱟ ᱫᱩᱞᱩᱴᱟᱲ ᱢᱚᱨᱯᱟ ᱞᱮᱠᱟᱛᱮᱞᱮ ᱦᱮᱡ ᱠᱟᱱᱟ᱾ ᱟᱨ ᱱᱚᱜᱼᱚᱭ ᱯᱮ ᱧᱮᱞᱮᱫ ᱠᱟᱱᱟ ᱱᱚᱣᱟ ᱵᱩᱨᱩ, ᱱᱚᱣᱟ ᱞᱩᱜᱩᱵᱩᱨᱩ ᱜᱮ ᱱᱟᱦᱟᱜ ᱞᱮ ᱫᱮᱡᱚᱜᱼᱟ᱾ ᱛᱚ ᱫᱮᱞᱟ, ᱫᱮᱡᱚᱜ ᱜᱷᱟᱹᱲᱤᱡ ᱦᱟᱱᱛᱮᱧ ᱩᱫᱩᱜ ᱟᱵᱚᱱᱟ, ᱛᱚ ᱵᱷᱤᱰᱤᱭᱳ ᱧᱮᱞ ᱛᱮᱜᱮ ᱛᱟᱦᱮᱱ ᱯᱮ᱾ ᱵᱳᱨᱰ ᱨᱮᱵᱚᱱ ᱧᱮᱞ ᱮᱫᱟ ᱥᱟᱹᱜᱩᱱ ᱫᱟᱨᱟᱢ, ᱱᱚᱰᱮ ᱠᱷᱚᱡ ᱜᱮ ᱵᱩᱨᱩ ᱫᱮᱡᱚᱜ ᱫᱚ ᱮᱦᱚᱵ ᱮᱱᱟ᱾ ᱛᱚᱯᱮ ᱧᱮᱞ ᱮᱫᱟ, ᱮᱦᱚᱵ ᱨᱮᱜᱮ ᱱᱩᱱᱟᱹᱜ ᱛᱷᱟᱠᱟᱣ ᱟᱹᱭᱠᱟᱹᱜ ᱠᱟᱱᱟ, ᱟᱹᱰᱤ ᱛᱷᱟᱠᱟᱣ ᱜᱮ ᱵᱩᱡᱷᱟᱹᱜ ᱠᱟᱱᱟ᱾ ᱟᱨ ᱤᱧ ᱥᱟᱶᱛᱮ ᱟᱨᱦᱚᱸ ᱦᱮᱱᱟᱜ ᱠᱤᱱᱟ ᱵᱟᱨᱭᱟ, ᱤᱧ ᱵᱷᱟᱹᱜᱽᱱᱟᱹ ᱜᱤᱫᱟᱹᱨ ᱟᱨ ᱵᱚᱭᱦᱟ ᱠᱚᱲᱟ᱾ ᱱᱩᱠᱤᱱ ᱦᱚᱸ ᱪᱮᱫ ᱞᱮᱠᱟ ᱵᱟᱹᱧ ᱟᱹᱭᱠᱟᱹᱣ ᱮᱫᱟ ᱟᱵᱮᱱ? ᱟᱹᱰᱤ ᱛᱷᱟᱠᱟᱣ ᱜᱮ ᱟᱹᱭᱠᱟᱹᱜ ᱠᱟᱱᱟ᱾ ᱦᱮᱡ ᱠᱟᱱᱟ᱾ ᱚᱠᱟ ᱟᱹᱛᱩ ᱠᱷᱚᱡ? ᱱᱟᱨᱟᱱ ᱠᱷᱚᱡ ᱜᱮ? ᱦᱮᱸ᱾ ᱪᱮᱫ ᱞᱮᱠᱟ ᱠᱟᱱᱟ ᱵᱩᱨᱩ ᱫᱮᱡᱚᱜ ᱨᱮ? ᱵᱮᱥ ᱜᱮ? ᱟᱫᱷᱟ ᱵᱩᱨᱩ ᱦᱚᱸ ᱟᱹᱣᱨᱤ ᱨᱟᱠᱟᱵᱼᱟ ᱟᱨ ᱞᱮ ᱛᱷᱟᱠᱟᱣ ᱰᱟᱵᱟ ᱰᱩᱵᱩᱭᱮᱱᱟ᱾ ᱯᱩᱨᱟᱹ ᱩᱫᱽᱜᱟᱹᱨ ᱫᱟᱜ ᱠᱚ ᱡᱚᱨᱚ ᱠᱟᱱ ᱛᱤᱧᱟ᱾ ᱧᱮᱞ ᱫᱟᱲᱮᱭᱟᱜ ᱠᱟᱱ ᱜᱮᱭᱟ᱾ ᱟᱨ ᱟᱵᱮᱱ ᱪᱮᱫ ᱞᱮᱠᱟ? ᱟᱵᱮᱱ ᱦᱚᱸ? ᱫᱟᱜ ᱠᱚ ᱵᱟᱝ ᱛᱮᱛᱟᱝ ᱠᱟᱱᱟ? ᱫᱟᱜ ᱠᱚᱫᱚ ᱛᱮᱛᱟᱝ ᱠᱟᱱ ᱜᱮᱭᱟ᱾ ᱡᱚᱛᱚ ᱵᱟᱹᱲᱤᱡ ᱜᱮ ᱫᱟᱜ ᱠᱚ ᱛᱮᱛᱟᱝ ᱠᱟᱱᱟ᱾ ᱟᱨ ᱩᱫᱽᱜᱟᱹᱨ ᱛᱮᱞᱮ ᱠᱩᱨᱛᱟᱹ ᱠᱚ ᱦᱟᱸᱜ ᱞᱚᱦᱚᱫ ᱜᱚᱜ ᱠᱟᱱ ᱛᱟᱞᱮᱭᱟ᱾ ᱱᱚᱣᱟ ᱯᱩᱞ ᱦᱚᱸ ᱵᱚᱦᱩᱛ ᱵᱮᱥ ᱠᱚ ᱵᱮᱱᱟᱣ ᱠᱟᱫᱟ, ᱧᱮᱞᱚᱜ ᱠᱟᱱᱟ ᱱᱚᱣᱟ᱾ ᱠᱟᱴ ᱨᱮᱭᱟᱜ ᱠᱚ ᱵᱮᱱᱟᱣ ᱠᱟᱫᱟ ᱱᱚᱣᱟ᱾ ᱛᱚᱵᱮ ᱧᱮᱞ ᱮᱫᱟ, ᱱᱚᱣᱟ ᱥᱟᱭᱤᱰ ᱫᱚ ᱢᱩᱨᱯᱟᱹ ᱪᱟᱞᱟᱜᱼᱟ, ᱱᱚᱛᱮ ᱫᱚ ᱪᱟᱨᱜᱟᱸᱣᱟ᱾ ᱟᱞᱮ ᱱᱚᱣᱟ ᱢᱩᱨᱯᱟᱹ ᱥᱮᱫ ᱠᱷᱚᱱ ᱞᱮ ᱦᱮᱡ ᱠᱟᱱᱟ, ᱫᱩᱞᱩᱴᱟᱲ ᱢᱩᱨᱯᱟᱹ ᱥᱮᱫ ᱠᱷᱚᱱ᱾ ᱟᱯᱮ ᱧᱮᱞ ᱫᱟᱲᱮᱭᱟᱜ ᱠᱟᱱᱟ, ᱱᱚᱰᱮ ᱠᱷᱚᱱ ᱯᱮ ᱦᱮᱡ ᱫᱟᱲᱮᱭᱟᱜᱼᱟ᱾ ᱟᱨ ᱱᱚᱛᱮ ᱞᱩᱜᱩᱵᱩᱨᱩ᱾ ᱫᱟᱠᱟ ᱡᱚᱢ ᱵᱟᱲᱟ᱾ ᱧᱮᱞ ᱫᱟᱲᱮᱭᱟᱜ ᱠᱟᱱᱟ, ᱱᱚᱣᱟ ᱠᱚᱨᱮ ᱠᱚ ᱚᱞ ᱠᱟᱫᱟ, ᱡᱚᱦᱟᱨ ᱠᱚᱠᱚ ᱚᱞ ᱠᱟᱫᱟ, ᱧᱮᱞ ᱫᱟ ᱚᱞ ᱪᱤᱠᱤ ᱛᱮᱦᱚᱸ ᱠᱚ ᱚᱞ ᱠᱟᱫᱟ᱾ ᱦᱚᱨ ᱦᱚᱨ ᱛᱮᱜᱮ ᱱᱚᱝᱠᱟ ᱵᱮᱱᱟᱨ ᱠᱚ ᱵᱮᱱᱟᱣ ᱤᱫᱤ ᱠᱟᱫᱟ᱾ ᱫᱮᱞᱟ ᱞᱟᱦᱟ ᱥᱮᱫ ᱤᱧ ᱩᱫᱩᱜ ᱟᱵᱚᱱᱟ᱾ ᱟᱞᱮ ᱫᱚᱞᱮ ᱦᱮᱡ ᱠᱟᱱᱟ ᱜᱤᱨᱤᱰᱤ ᱡᱮᱞᱟ, ᱯᱟᱨᱟᱥᱱᱟᱛᱷ ᱰᱩᱢᱨᱤ ᱛᱷᱟᱱᱟ ᱠᱷᱚᱱ᱾ ᱟᱪᱪᱷᱟ, ᱟᱹᱛᱩ? ᱯᱚᱧᱪᱟᱭᱮᱛ ᱫᱚ ᱧᱟᱢ ᱮᱫᱟ ᱠᱟᱞᱦᱟᱵᱟᱨ, ᱟᱹᱛᱩ ᱞᱩᱥᱤᱭᱳ᱾ ᱟᱪᱪᱷᱟ, ᱦᱮᱸ᱾ ᱟᱨ ᱱᱚᱰᱮ ᱫᱚ ᱯᱟᱹᱦᱞᱤ ᱵᱟᱨ ᱯᱮ ᱦᱮᱡ ᱠᱟᱱᱟ ᱥᱮ ᱞᱟᱦᱟ ᱯᱮ ᱦᱮᱡ ᱵᱟᱲᱟ ᱟᱠᱟᱱᱟ? ᱵᱟᱝ, ᱞᱟᱦᱟ ᱦᱚᱸᱞᱮ ᱦᱮᱡ ᱵᱟᱲᱟ ᱟᱠᱟᱱᱟ᱾ ᱞᱟᱦᱟ ᱯᱮ ᱦᱮᱡ ᱵᱟᱲᱟ ᱟᱠᱟᱱ ᱜᱮᱭᱟ? ᱪᱮᱫ ᱞᱮᱠᱟ ᱵᱩᱡᱷᱟᱹᱜ ᱠᱟᱱᱟ ᱱᱚᱰᱮ ᱦᱮᱡ ᱠᱟᱛᱮ? ᱟᱹᱰᱤ ᱢᱚᱡᱽ᱾ ᱟᱹᱰᱤ ᱢᱚᱡᱽ ᱜᱮ ᱵᱟᱝ? ᱟᱹᱰᱤ ᱢᱚᱡᱽ, ᱦᱮᱸ᱾ ᱟᱨ ᱵᱚᱸᱜᱟ ᱵᱩᱨᱩ ᱞᱟᱹᱜᱤᱫ ᱱᱤᱛᱚᱜ ᱯᱮ ᱫᱮᱡᱚᱜ ᱠᱟᱱᱟ? ᱦᱮᱸ, ᱦᱮᱸ᱾ ᱟᱪᱪᱷᱟ, ᱴᱷᱤᱠ᱾ ᱱᱟᱯᱟᱭ ᱛᱮ ᱵᱚᱸᱜᱟ ᱵᱩᱨᱩᱜ ᱛᱟᱵᱚᱱ ᱯᱮ᱾ ᱮᱠᱫᱚᱢ ᱱᱟᱯᱟᱭ ᱛᱮᱜᱮ᱾ ᱟᱨ ᱢᱚᱡᱽ ᱜᱮᱞᱮ ᱟᱹᱭᱠᱟᱹᱣ ᱠᱟᱜᱼᱟ, ᱚᱱᱟ ᱛᱮᱜᱮ ᱞᱮ ᱦᱮᱡ ᱟᱠᱟᱱᱟ᱾ ᱟᱪᱪᱷᱟ, ᱦᱮᱸ᱾ ᱟᱨ ᱞᱮ ᱥᱮᱴᱮᱨ ᱠᱟᱱᱟ᱾ ᱟᱪᱪᱷᱟ᱾ ᱟᱫᱚ ᱟᱞᱮ ᱫᱚ ᱠᱟᱹᱵᱷᱤ ᱢᱤᱫ ᱥᱟᱞ ᱜᱟᱱ ᱜᱮᱞᱮ ᱵᱟᱫ ᱫᱟ, ᱵᱟᱝᱠᱷᱟᱱ ᱯᱨᱚᱛᱮᱠ ᱥᱟᱞ ᱞᱮ ᱦᱤᱡᱩᱜ ᱠᱟᱱᱟ᱾ ᱟᱪᱪᱷᱟ, ᱦᱮᱸ᱾ ᱞᱮᱸᱡᱮᱫ ᱫᱷᱤᱨᱤ ᱱᱤᱛᱚᱜ ᱞᱮ ᱨᱟᱠᱟᱵ ᱠᱟᱱᱟ, ᱧᱮᱞ ᱵᱷᱟᱜᱮ ᱜᱮ ᱪᱮᱫ ᱞᱮᱠᱟ ᱞᱮᱸᱡᱮᱫ ᱦᱮᱱᱟᱜᱼᱟ᱾ ᱞᱮᱸᱡᱮᱫ ᱠᱟᱱᱟ ᱱᱚᱣᱟ ᱱᱟᱥᱮ ᱱᱟᱥᱮ᱾ ᱚᱱᱠᱟᱜᱮ ᱦᱤᱡᱩᱜ ᱪᱟᱞᱟᱜ ᱛᱮᱜᱮ ᱠᱚ ᱛᱟᱦᱮᱱ ᱠᱟᱱᱟ, ᱧᱮᱞᱮᱫ ᱠᱟᱱ ᱜᱮᱭᱟ ᱠᱚ᱾ ᱟᱞᱮ ᱫᱚ ᱵᱚᱸᱜᱟ ᱵᱩᱨᱩ ᱠᱟᱛᱮ ᱠᱚ ᱨᱩᱣᱟᱹᱲ ᱠᱟᱱᱟ, ᱟᱞᱮ ᱫᱚ ᱨᱟᱠᱟᱵ ᱛᱮᱜᱮ ᱦᱮᱱᱟᱜ ᱞᱮᱭᱟ᱾ ᱛᱷᱟᱠᱟᱣ ᱦᱚᱸᱞᱮ ᱛᱷᱟᱠᱟᱣ ᱮᱱᱟ ᱯᱩᱨᱟᱹ ᱩᱫᱽᱜᱟᱹᱨ ᱛᱮᱞᱮ᱾ ᱪᱮᱫ ᱞᱟᱹᱜᱤᱫ ᱫᱚ ᱦᱩᱭᱩᱜ ᱠᱟᱱᱟ? ᱜᱚᱲᱚ ᱥᱚᱦᱚᱫ ᱞᱟᱹᱜᱤᱫ? ᱛᱤᱱᱟᱹᱜ ᱜᱟᱱ ᱞᱟᱜᱟᱜᱼᱟ? 21 ᱴᱟᱠᱟ ᱠᱟᱛᱮ᱾ 21 ᱴᱟᱠᱟ? ᱟᱪᱪᱷᱟ᱾ ᱚᱱᱟ ᱴᱤᱠᱤᱴ ᱵᱟᱝ ᱠᱷᱟᱱ ᱫᱚ ᱪᱤᱠᱟᱹ ᱵᱟᱞᱮ ᱵᱚᱞᱚ ᱫᱟᱲᱮᱭᱟᱜᱼᱟ? ᱡᱟᱦᱟᱸᱭ ᱵᱮᱱ ᱵᱚᱸᱜᱟᱭᱟ, ᱦᱮᱸ᱾ ᱩᱱᱤ ᱫᱚ ᱟᱵᱮᱱ ᱫᱚ ᱴᱤᱠᱤᱴ ᱵᱟᱝ ᱞᱟᱜᱟᱜᱼᱟ, ᱡᱟᱦᱟᱸᱭ ᱵᱟᱵᱮᱱ ᱵᱚᱸᱜᱟᱭᱟ ᱛᱚ ᱟᱨ ᱩᱱᱤ ᱫᱚ ᱴᱤᱠᱤᱴ ᱵᱟᱝ ᱞᱟᱜᱟᱣ ᱵᱮᱱᱟ᱾ ᱟᱪᱪᱷᱟ᱾ ᱚᱱᱠᱟ ᱞᱮᱠᱟ ᱠᱟᱱᱟ᱾ 1 ᱞᱟᱠᱷ ᱥᱮ 2 ᱞᱟᱠᱷ ᱦᱚᱲ ᱠᱚᱜᱮ ᱡᱟᱦᱟᱸ ᱞᱩᱜᱩᱵᱩᱨᱩ ᱰᱟᱨ ᱥᱮᱱ ᱡᱟᱦᱟᱸ ᱵᱩᱞᱟᱹ ᱛᱷᱟᱱ ᱵᱟᱠᱷᱨᱟ ᱛᱮ 20 ᱴᱟᱠᱟ ᱡᱟᱦᱟᱸ ᱪᱟᱸᱫᱟ ᱞᱮ ᱞᱟᱜᱟᱣᱮᱫ ᱠᱟᱱᱟ, ᱱᱚᱣᱟ ᱪᱟᱸᱫᱟ ᱫᱚ ᱱᱚᱣᱟ ᱞᱩᱜᱩᱵᱩᱨᱩ ᱩᱛᱱᱟᱹᱣ ᱞᱟᱹᱜᱤᱫ ᱛᱮ᱾ ᱵᱷᱤᱲ ᱫᱚ ᱦᱮᱱᱟᱜ ᱜᱮᱭᱟ ᱯᱩᱨᱟᱹ, ᱱᱚᱣᱟ ᱥᱟᱭᱤᱰ ᱥᱟᱭᱤᱰ ᱛᱮ ᱫᱚᱠᱟᱱ ᱠᱚᱠᱚ ᱞᱟᱜᱟᱣ ᱠᱟᱫᱟ, ᱧᱮᱞᱮᱫ ᱠᱟᱱ ᱜᱮᱭᱟ ᱵᱚᱱ᱾ ᱟᱨ ᱱᱚᱣᱟ ᱠᱚᱨᱮ ᱦᱚᱸ ᱦᱳᱴᱮᱞ ᱞᱮᱠᱟᱱᱟᱜ ᱠᱚ ᱵᱮᱱᱟᱣ ᱠᱟᱫᱟ, ᱫᱟᱜ ᱠᱚᱨᱮᱱᱟᱜ ᱧᱮᱞ ᱫᱟᱲᱮᱭᱟᱜ ᱠᱟᱱ ᱜᱮᱭᱟ ᱵᱚᱱ ᱱᱚᱜᱼᱚᱭ᱾ ᱟᱨ ᱜᱚᱲᱚ ᱠᱚᱲᱟ ᱛᱟᱹᱠᱤᱱ ᱫᱚ ᱠᱟᱛᱮ ᱚᱲᱟᱜ ᱫᱩᱣᱟᱹᱨ ᱱᱟᱭ ᱵᱟᱲᱮ ᱱᱟᱯᱟᱭ ᱵᱟᱲᱮ ᱦᱚᱸ ᱥᱚᱝᱥᱟᱨ ᱪᱟᱞᱟᱜ ᱛᱟᱠᱚ ᱢᱟ᱾ ᱢᱟ ᱛᱚᱵᱮ ᱞᱩᱜᱩ ᱟᱭᱳ ᱞᱩᱜᱩ ᱵᱟᱵᱟ ᱟᱵᱮᱱᱟᱜ ᱛᱷᱩᱢ ᱫᱟᱲᱮ᱾ ᱰᱟᱠᱛᱟᱨ ᱠᱚᱨᱮᱱᱟᱜ ᱥᱩᱵᱤᱫᱷᱟ ᱦᱮᱱᱟᱜᱼᱟ᱾ ᱞᱩᱜᱩ ᱵᱟᱵᱟ ᱞᱩᱜᱩ ᱟᱭᱳ ᱫᱷᱤᱨᱤ ᱫᱚᱞᱟᱱ ᱥᱮᱱᱚᱜ ᱰᱟᱦᱟᱨ ᱠᱟᱱᱟ, ᱧᱮᱞᱮᱫ ᱠᱟᱱ ᱜᱮᱭᱟ ᱵᱚᱱ᱾ ᱰᱟᱹᱰᱤ ᱫᱟᱜ ᱠᱟᱱᱟ, ᱧᱮᱞ ᱫᱟᱲᱮᱭᱟᱜ ᱠᱟᱱ ᱜᱮᱭᱟ ᱵᱚᱱ, ᱰᱟᱹᱰᱤ ᱠᱚ ᱵᱮᱱᱟᱣ ᱠᱟᱫᱟ ᱱᱚᱰᱮ ᱫᱚ ᱧᱩᱭ ᱞᱟᱹᱜᱤᱫ ᱟᱨ ᱵᱚᱸᱜᱟ ᱨᱮ ᱪᱚᱰᱚᱨ ᱞᱟᱹᱜᱤᱫ ᱱᱚᱣᱟ ᱫᱟᱜ ᱫᱚᱠᱚ ᱤᱫᱤᱭᱟ᱾ ᱟᱨ ᱱᱚᱛᱮ ᱫᱚ ᱩᱢᱩᱜ ᱞᱟᱹᱜᱤᱫ ᱡᱟᱭᱜᱟ ᱠᱟᱱᱟ, ᱚᱸᱰᱮ ᱫᱚ ᱦᱟᱱᱮ ᱦᱟᱱᱛᱮ ᱞᱟᱛᱟᱨ ᱥᱮᱫ, ᱞᱟᱛᱟᱨ ᱥᱮᱫ ᱦᱮᱱᱟᱜᱼᱟ᱾ ᱟᱨ ᱱᱚᱰᱮ ᱠᱷᱚᱡ ᱜᱮ ᱱᱚᱣᱟ ᱞᱮᱱ ᱱᱚᱜᱼᱚ ᱱᱚᱝᱠᱟ ᱠᱚ ᱛᱚᱞ ᱤᱫᱤ ᱠᱟᱫᱟ᱾ ᱱᱚᱣᱟ ᱞᱮᱱ ᱞᱮᱱ ᱛᱮᱜᱮᱢ ᱤᱫᱤᱭᱟ, ᱚᱸᱰᱮ ᱫᱟᱜ ᱮᱢ ᱵᱷᱩᱨᱟᱹᱜᱟ, ᱚᱱᱟ ᱠᱷᱚᱡ ᱦᱟᱱᱛᱮ ᱞᱮᱱ ᱞᱟᱜᱟᱣ ᱦᱩᱭᱩᱜ ᱛᱟᱢᱟ, ᱚᱱᱠᱟᱛᱮ ᱵᱚᱸᱜᱟᱜ ᱞᱟᱹᱜᱤᱫ ᱪᱟᱞᱟᱜ ᱦᱩᱭᱩᱜ ᱛᱟᱢᱟ᱾ ᱱᱚᱰᱮ ᱠᱚ ᱵᱮᱱᱟᱣ ᱠᱟᱫᱟ, ᱯᱩᱨᱟᱹ ᱵᱮᱥ ᱠᱚ ᱵᱮᱱᱟᱣ ᱠᱟᱫᱟ᱾ ᱞᱩᱜᱩ ᱵᱟᱵᱟ, ᱞᱩᱜᱩ ᱟᱭᱳᱣᱟᱜ ᱪᱷᱟᱴᱠᱟ ᱫᱩᱣᱟᱹᱨ ᱠᱟᱱᱟ, ᱧᱮᱞ ᱫᱟᱲᱮᱭᱟᱜ ᱠᱟᱱ ᱜᱮᱭᱟ ᱵᱚᱱ᱾ ᱠᱟᱱᱟ, ᱰᱷᱮᱨ ᱮᱠᱵᱟᱨ ᱫᱚ ᱟᱞᱚᱯᱮ ᱦᱤᱡᱩᱜᱼᱟ, ᱟᱨᱟᱢ ᱛᱮ᱾ ᱯᱩᱨᱟᱹ ᱵᱷᱤᱲ ᱜᱮᱭᱟ ᱟᱨ ᱫᱷᱤᱨᱤ ᱠᱚ ᱥᱟᱴᱟ ᱥᱟᱴᱟ ᱜᱮ ᱦᱮᱱᱟᱜᱼᱟ ᱥᱩᱨ ᱥᱩᱨ ᱜᱮ᱾ ᱚᱱᱟ ᱠᱚ᱾ ᱞᱩᱜᱩ ᱟᱭᱳᱣᱟᱜ ᱵᱚᱸᱜᱟ ᱛᱷᱟᱱ ᱡᱟᱭᱜᱟ ᱧᱮᱞ ᱫᱟᱲᱮᱭᱟᱜ ᱠᱟᱱ ᱜᱮᱭᱟ ᱵᱚᱱ᱾ ᱵᱚᱸᱜᱟᱭ ᱫᱟᱠᱚ᱾ ᱱᱮᱣᱛᱟ ᱵᱟᱨᱛᱮ ᱛᱮ ᱫᱤᱥᱚᱢ ᱢᱟᱹᱱᱢᱤ ᱦᱤᱡᱩᱜ ᱠᱟᱱᱟ ᱠᱚ, ᱞᱩᱜᱩ ᱵᱩᱨᱩ ᱢᱩᱞ ᱞᱮᱠᱟᱛᱮ ᱠᱚ ᱥᱮᱴᱮᱨ ᱠᱟᱱᱟ᱾ ᱢᱟ ᱡᱚᱛᱚ ᱜᱮ ᱟᱨ ᱪᱮᱫ ᱞᱮᱠᱟ ᱢᱮᱱᱟᱜ, ᱱᱚᱣᱟ ᱦᱤᱡᱩᱜ ᱠᱟᱱ ᱜᱟᱯᱟ ᱜᱟᱞᱢᱟᱨᱟᱣ ᱨᱮ ᱜᱚᱰ ᱡᱚᱦᱟᱨ ᱠᱟᱛᱮ ᱟᱵᱮᱱ ᱠᱚ ᱥᱚᱦᱚᱨ ᱥᱮᱴᱮᱨ ᱮᱱᱟ᱾ ᱢᱟ ᱞᱩᱜᱩ ᱟᱭᱳ ᱞᱩᱜᱩ ᱵᱟᱵᱟ, ᱱᱤᱝᱠᱟ ᱜᱮ ᱢᱟᱹᱱᱢᱤ ᱫᱤᱥᱚᱢ ᱥᱟᱨᱟ ᱠᱚᱨᱮ ᱟᱨ ᱠᱚᱨᱮ ᱥᱩᱵᱤᱫᱷᱟ ᱮᱢᱟ ᱠᱚᱨᱮ ᱡᱮᱢᱚᱱ ᱡᱟᱦᱟᱸ ᱜᱮ ᱟᱵᱮᱱ ᱠᱚ ᱫᱤᱥᱚᱢ ᱨᱮ ᱟᱨ ᱡᱟᱦᱟᱸ ᱜᱮ ᱟᱵᱮᱱ ᱠᱚ ᱥᱚᱦᱚᱨ ᱥᱮᱴᱮᱨᱚᱜᱼᱟ, ᱟᱵᱮᱱ ᱠᱚ ᱥᱚᱦᱚᱨ ᱥᱮᱴᱮᱨᱚᱜᱼᱟ᱾ ᱱᱚᱣᱟ ᱫᱚ ᱞᱩᱜᱩ ᱵᱟᱵᱟ ᱫᱩᱣᱟᱹᱨ ᱠᱟᱱᱟ ᱱᱚᱰᱮ᱾ ᱚᱱᱟ ᱜᱮᱴ ᱧᱮᱞ ᱫᱟᱲᱮᱭᱟᱜ ᱠᱟᱱ ᱜᱮᱭᱟ ᱵᱚᱱ᱾ ᱱᱚᱰᱮ ᱜᱮ ᱵᱚᱞᱚ ᱫᱟᱲᱮᱭᱟᱜᱼᱟ ᱞᱩᱜᱩ ᱵᱟᱵᱟ ᱴᱷᱮᱡ ᱫᱚ ᱵᱚᱸᱜᱟ ᱞᱟᱹᱜᱤᱫ᱾ ᱛᱚ ᱱᱤᱛᱚᱜ ᱵᱟᱹᱧ ᱵᱚᱞᱚᱜ ᱠᱟᱱᱟ ᱱᱚᱰᱮ, ᱠᱟᱭ ᱠᱤ ᱯᱩᱨᱟᱹ ᱵᱷᱤᱲ ᱜᱮᱭᱟ, ᱞᱟᱭᱤᱱ ᱠᱚ ᱞᱟᱜᱟᱣ ᱠᱟᱱᱟ, ᱧᱮᱞ ᱫᱟᱲᱮᱭᱟᱜ ᱠᱟᱱ ᱜᱮᱭᱟ ᱵᱚᱱ᱾ ᱚᱱᱟᱛᱮ ᱤᱧ ᱫᱚ ᱵᱟᱹᱧ ᱵᱚᱞᱚᱜᱼᱟ᱾ ᱛᱚ ᱤᱧ ᱫᱚ ᱱᱤᱛᱚᱜ ᱞᱟᱛᱟᱨ ᱤᱧ ᱟᱬᱜᱚᱭᱮᱱᱟ ᱪᱮᱛᱟᱱ ᱵᱩᱨᱩ ᱠᱷᱚᱡ᱾ ᱟᱨ ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱵᱩᱡᱷᱟᱹᱣᱟ, ᱚᱱᱟ ᱠᱚᱢᱮᱱᱴ ᱛᱟᱞᱟ ᱯᱮ ᱞᱟᱹᱭᱟ᱾ ᱟᱨ ᱱᱟᱣᱟ ᱜᱮ ᱠᱷᱟᱡ ᱯᱮ ᱥᱟᱵᱥᱠᱨᱟᱭᱤᱵ ᱠᱟᱛᱟ ᱵᱚᱱ ᱯᱮ ᱟᱨ ᱥᱮᱭᱟᱨ ᱦᱚᱸ ᱥᱮᱭᱟᱨ ᱠᱟᱛᱟ ᱵᱚᱱ ᱯᱮ᱾ ᱢᱟ ᱛᱚᱵᱮ ᱡᱚᱦᱟᱨ᱾